ᱥᱤᱠᱷᱟᱹᱣ ᱛᱮ ᱪᱚ, ᱚᱠᱚᱭ ᱯᱟᱲᱦᱟᱣ ᱛᱮ ᱪᱚ, ᱚᱠᱚᱭ ᱥᱤᱠᱷᱟᱹᱣ ᱛᱮ ᱪᱚ, ᱚᱠᱚᱭ ᱯᱟᱲᱦᱟᱣ ᱛᱮ ᱪᱚ, ᱟᱢ ᱫᱚ ᱫᱩᱞᱟᱹᱲᱤᱭᱟᱹ ᱮᱴᱟᱜ ᱮᱱᱟ᱾ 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 ᱵᱟᱱ ᱵᱷᱚᱵᱟᱱᱤᱯᱩᱨ ᱨᱮ ᱡᱟᱦᱟᱱ ᱵᱟᱨ ᱯᱮ ᱫᱤᱱ ᱠᱷᱚᱱ ᱢᱚᱬᱮ ᱢᱟᱹᱡᱷᱤ ᱡᱩᱴᱟᱹᱣ ᱵᱟᱲᱟ ᱠᱟᱛᱮ ᱡᱟ ᱜᱟᱞᱢᱟᱨᱟᱣ ᱛᱟᱦᱮᱸ ᱞᱮᱱ, ᱛᱤᱦᱤᱧ ᱚᱱᱟ ᱢᱩᱪᱟᱹᱫ ᱮᱱ᱾ ᱟᱨ ᱢᱩᱪᱟᱹᱫ ᱵᱟᱠᱷᱨᱟ ᱨᱮ ᱥᱟᱠᱟᱢ ᱚᱲᱮᱡ ᱦᱚᱸ ᱱᱚᱰᱮ ᱜᱮ ᱠᱟᱹᱢᱤ ᱪᱟᱵᱟᱭᱮᱱ᱾ ᱟᱫᱚ ᱢᱟᱨᱮ ᱡᱟᱶᱟᱭ ᱵᱟᱹᱜᱤ ᱠᱟᱛᱮ ᱱᱟᱣᱟ ᱡᱟᱶᱟᱭ ᱴᱷᱮᱱ ᱠᱩᱲᱤ ᱛᱟᱦᱮᱱᱟ᱾ ᱟᱪᱪᱷᱟ᱾ ᱞᱟᱦᱟᱨᱮ ᱡᱟ ᱥᱟᱹᱜᱟᱹᱭ ᱛᱟᱦᱮᱸ ᱞᱮᱱ ᱚᱱᱠᱟ ᱜᱮ ᱪᱟᱞᱟᱜ ᱯᱮ, ᱢᱟᱱᱮ ᱟᱢᱟᱜ ᱨᱟᱸᱜᱟᱣ ᱡᱩᱫᱤ ᱛᱟᱦᱮᱸ ᱞᱮᱱ ᱠᱷᱟᱡ ᱛᱤᱦᱤᱧ ᱠᱷᱚᱡ ᱨᱟᱸᱜᱟᱣ ᱢᱩᱪᱟᱹᱫ ᱠᱟᱜ ᱢᱮ᱾ ᱢᱩᱪᱟᱹᱫ ᱠᱟᱜ ᱢᱮ᱾ ᱟᱨ ᱟᱢ ᱦᱚᱸ ᱭᱟ, ᱦᱮᱸ ᱥᱩᱠᱩᱢᱟᱨ? ᱟᱫᱚ ᱱᱩᱭ ᱫᱚ ᱫᱟᱫᱟ ᱦᱩᱭᱩᱜᱼᱟ ᱟᱢᱟᱜ, ᱛᱟᱦᱞᱮ ᱟᱢ ᱫᱚ ᱠᱟᱹᱴᱤᱡ ᱜᱮᱭᱟᱢ᱾ ᱛᱚ ᱚᱱᱟ ᱞᱮᱠᱟᱛᱮ ᱨᱟᱸᱜᱟᱣ ᱫᱚ ᱛᱤᱦᱤᱧ ᱠᱷᱚᱱ ᱢᱟᱱᱮ ᱪᱟᱵᱟᱭ ᱯᱮ, ᱴᱷᱤᱠ ᱜᱮᱭᱟ? ᱡᱮᱞᱮᱠᱟ ᱫᱟᱫᱟ ᱥᱟᱹᱜᱟᱹᱭ ᱢᱮᱱᱟᱜᱼᱟ ᱚᱱᱠᱟ ᱜᱮ ᱪᱟᱞᱟᱣ ᱵᱟᱲᱟᱭ ᱯᱮ᱾ ᱟᱨ ᱡᱟ ᱦᱩᱭᱮᱱ ᱢᱚᱡᱽ ᱜᱮ ᱦᱩᱭᱮᱱ, ᱥᱚᱢᱟᱡᱽ ᱛᱟᱞᱟ ᱨᱮᱜᱮ ᱠᱟᱹᱢᱤ ᱦᱩᱭᱮᱱ, ᱦᱮᱸ, ᱥᱚᱢᱟᱡᱟᱜ ᱠᱟᱹᱢᱤ ᱥᱚᱢᱟᱡᱽ ᱜᱮ, ᱥᱚᱢᱟᱡᱽ ᱨᱮᱱ ᱦᱚᱲ ᱠᱚ ᱠᱟᱹᱢᱤᱭᱟ᱾ ᱟᱨ ᱡᱮᱴᱟ ᱟᱢ ᱦᱚᱭᱛᱳ ᱢᱮᱱᱟ ᱡᱮ ᱵᱟᱝ, ᱤᱧ ᱫᱟᱫᱟ ᱛᱟᱹᱠᱤᱱ ᱥᱮ ᱥᱟᱺᱜᱤᱧ ᱨᱮᱱ ᱦᱚᱲ ᱦᱮᱡ ᱠᱟᱛᱮ ᱱᱤᱱᱟᱹᱜ ᱜᱟᱱ ᱡᱟᱹᱨᱤᱢᱟᱱᱟ ᱠᱮᱫᱟ ᱠᱤᱱ, ᱦᱟᱱᱟ ᱜᱟᱱ ᱡᱟᱹᱨᱤᱢᱟᱱᱟ ᱠᱮᱫᱟ, ᱱᱚᱣᱟ ᱫᱚ ᱵᱟᱝ᱾ ᱥᱚᱢᱟᱡᱽ ᱫᱚ ᱢᱚᱡᱽ ᱫᱚᱦᱚ ᱠᱷᱟᱹᱛᱤᱨ ᱛᱮ ᱚᱠᱚᱭ ᱨᱮᱱ ᱦᱚᱸ ᱵᱟᱠᱚ ᱠᱷᱚᱛᱤ ᱠᱟᱛᱮ ᱵᱟᱝ ᱦᱩᱭᱩᱜ, ᱚᱱᱠᱟ ᱤᱭᱟᱹ ᱛᱮᱜᱮ ᱜᱟᱞᱢᱟᱨᱟᱣ ᱦᱩᱭᱩᱜᱼᱟ᱾ ᱟᱫᱚ ᱱᱚᱣᱟ ᱫᱚ ᱠᱷᱩᱵ ᱥᱟᱱᱛᱤ ᱛᱮ ᱛᱟᱦᱮᱱ ᱯᱮ, ᱥᱚᱝᱥᱟᱨ ᱯᱮ, ᱡᱚᱢ ᱯᱮ᱾ ᱢᱟ᱾ ᱦᱟᱛ ᱢᱤᱞᱟᱣ ᱵᱮᱱ᱾ ᱰᱚᱵᱚᱜ ᱡᱚᱦᱟᱨ ᱯᱮ ᱡᱚᱛᱚ᱾ ᱦᱮᱸ, ᱟᱨ ᱠᱷᱟᱹᱞᱤ ᱱᱤᱛᱚᱜ ᱢᱤᱫᱴᱮᱡ ᱠᱟᱛᱷᱟ ᱜᱮ ᱛᱟᱦᱮᱸᱭᱮᱱᱟ, ᱟᱢ ᱫᱚ ᱞᱟᱦᱟᱛᱮ ᱤᱨᱤᱞ ᱢᱮ ᱠᱚᱲᱟ ᱛᱟᱦᱮᱸ ᱠᱟᱱᱟ, ᱟᱨ ᱱᱤᱛᱚᱜ ᱫᱚ ᱩᱱᱤ ᱵᱟᱦᱚᱧᱦᱟᱨ ᱢᱮ ᱦᱩᱭᱩᱜᱼᱟ᱾ ᱟᱢ ᱨᱮᱱ ᱫᱚ ᱵᱟᱝ, ᱦᱟᱹᱱᱤ ᱨᱮᱱ᱾ ᱦᱮᱸ, ᱵᱟᱹᱦᱩ ᱠᱩᱲᱤ ᱨᱮᱱ᱾ ᱦᱮᱸ, ᱱᱤᱭᱟᱹ ᱜᱮ, ᱦᱮᱸ, ᱠᱷᱟᱹᱞᱤ ᱥᱟᱹᱜᱟᱹᱭ ᱛᱮ, ᱥᱟᱹᱜᱟᱹᱭ ᱛᱮ ᱠᱷᱟᱹᱞᱤ ᱩᱞᱴᱟᱹᱣ ᱮᱱᱟ᱾ ᱩᱞᱴᱟᱹᱣ ᱮᱱᱟ, ᱴᱷᱤᱠ ᱜᱮᱭᱟ? ᱴᱷᱤᱠ ᱜᱮᱭᱟ ᱛᱚ? ᱴᱷᱤᱠ ᱜᱮᱭᱟ᱾ ᱞᱟᱦᱟᱛᱮ ᱡᱮᱨᱚᱠᱚᱢ ᱚᱱᱠᱟ ᱜᱮ ᱛᱟᱦᱮᱱᱟ ᱯᱮ᱾